ᱥᱳ ᱛᱚᱵᱮ ᱠᱚᱲᱟ ᱠᱚ, ᱚᱠᱚᱭ ᱠᱚ ᱟᱯᱮ ᱰᱟᱺᱜᱩᱣᱟᱹ ᱦᱮᱱᱟᱜ ᱯᱮᱭᱟ, ᱵᱷᱟᱺᱜᱩᱣᱟᱹ ᱦᱮᱱᱟᱜ ᱯᱮᱭᱟ, ᱟᱨ ᱚᱠᱚᱭ ᱠᱚ ᱰᱤᱡᱮ ᱥᱮᱨᱮᱧ ᱡᱟᱫᱟ ᱮᱱᱮᱡ ᱥᱟᱱᱟᱭᱮᱫ ᱯᱮᱭᱟ, ᱭᱟ ᱯᱷᱤᱨ ᱦᱟᱺᱰᱤ, ᱛᱟᱹᱲᱤ, ᱯᱟᱹᱨᱣᱟᱹ, ᱭᱟ ᱯᱷᱤᱨ ᱱᱮᱛᱟᱨ ᱵᱟᱲᱟᱭ ᱜᱮᱯᱮ ᱥᱤᱡᱮᱱ ᱪᱮᱫ ᱠᱟᱱᱟ, ᱵᱟᱯᱞᱟ ᱥᱤᱡᱮᱱ ᱟᱨ ᱥᱟᱶᱛᱮ ᱛᱟᱹᱲᱤ ᱦᱚᱸᱠᱚ ᱞᱟᱜᱟᱣᱮᱫ ᱠᱟᱱᱟ ᱥᱮ ᱵᱟᱝ? ᱛᱚ ᱚᱱᱠᱟᱱ ᱠᱚᱲᱟ ᱠᱚ ᱞᱟᱹᱜᱤᱫ ᱤᱱᱟᱹᱜ ᱨᱳᱢᱟᱱᱴᱤᱠ, ᱤᱱᱟᱹᱜ ᱵᱷᱩᱧᱡᱟᱹ, ᱤᱱᱟᱹᱜ ᱱᱟᱯᱟᱭ ᱮᱞᱵᱟᱢ ᱵᱷᱤᱰᱤᱭᱳ ᱥᱤᱝ ᱧᱩᱛᱩᱢ ᱨᱮ ᱡᱟᱦᱟᱸ ᱠᱚ ᱢᱮᱛᱟᱜᱼᱟ ᱠᱷᱤᱡᱩᱨ ᱛᱟᱹᱲᱤ᱾ ᱠᱷᱤᱡᱩᱨ ᱛᱟᱹᱲᱤ ᱵᱷᱤᱰᱤᱭᱳ ᱧᱩᱛᱩᱢ ᱨᱮᱱᱟᱜ ᱛᱮ ᱢᱤᱫᱴᱮᱡ ᱵᱷᱤᱰᱤᱭᱳ ᱦᱮᱡ ᱠᱟᱱ ᱛᱟᱵᱚᱱᱟ, ᱡᱟᱦᱟᱸ ᱫᱚ ᱟᱹᱰᱤ ᱱᱟᱯᱟᱭ, ᱟᱹᱰᱤ ᱯᱷᱟᱱᱤ, ᱟᱹᱰᱤ ᱠᱚᱢᱮᱰᱤ ᱢᱮᱱᱟᱜᱼᱟ᱾ ᱦᱟᱨ ᱰᱤᱡᱮ, ᱦᱟᱨ ᱵᱟᱯᱞᱟ ᱨᱮ ᱭᱟ ᱯᱷᱤᱨ ᱦᱟᱨ ᱯᱨᱳᱜᱨᱟᱢ ᱨᱮ ᱱᱤᱭᱟᱹ ᱥᱮᱨᱮᱧ ᱵᱟᱡᱟᱣ ᱞᱟᱹᱠᱛᱤ ᱠᱟᱱᱟ ᱟᱨ ᱵᱟᱡᱟᱣ ᱜᱮᱭᱟᱵᱚᱱ ᱯᱟᱥᱮᱡ ᱥᱟᱭᱮᱫ ᱟᱨ ᱠᱟᱡᱟᱠ ᱵᱚᱱ ᱮᱱᱮᱡ ᱫᱟᱲᱮᱭᱟᱜ ᱜᱮᱭᱟ ᱱᱤᱭᱟᱹ ᱰᱤᱡᱮ ᱥᱮᱨᱮᱧ ᱨᱮ᱾ ᱳᱠᱮ, ᱛᱚ ᱟᱹᱰᱤ ᱱᱟᱯᱟᱭ ᱜᱮᱭᱟ᱾ ᱛᱚ ᱚᱱᱟ ᱞᱟᱹᱜᱤᱫ ᱟᱯᱮ ᱵᱷᱤᱰᱤᱭᱳ ᱥᱩᱨᱩ ᱠᱷᱚᱱ ᱢᱩᱪᱟᱹᱫ ᱫᱷᱟᱹᱵᱤᱡ ᱧᱮᱞ ᱦᱩᱭᱩᱜᱼᱟ᱾ ᱟᱹᱠᱤᱱ ᱡᱚᱠᱷᱚᱱ ᱯᱮ ᱪᱟᱞᱟᱜ ᱯᱮ ᱱᱤᱭᱟᱹ ᱵᱷᱤᱰᱤᱭᱳ ᱠᱮ ᱟᱱᱫᱟᱨ ᱥᱟᱹᱨᱤ ᱜᱮ ᱤᱱᱟᱹᱜ ᱨᱳᱢᱟᱱᱴᱤᱠ ᱵᱷᱤᱰᱤᱭᱳ ᱟᱨ ᱠᱚᱢᱮᱰᱤ ᱣᱟᱞᱟ ᱯᱷᱟᱱᱤ ᱵᱷᱤᱰᱤᱭᱳ ᱠᱟᱱᱟ᱾ ᱳᱠᱮ᱾ ᱞᱟᱹᱭ ᱢᱮ ᱵᱤᱴᱤ ᱛᱮᱨᱮ ᱵᱟᱹᱴᱤ ᱠᱷᱤᱡᱩᱨ ᱛᱟᱹᱲᱤ ᱫᱟ, ᱛᱩᱞ ᱢᱮ, ᱛᱩᱞ ᱢᱮ ᱠᱩᱲᱤ ᱢᱚᱬᱮ ᱵᱟᱹᱴᱤ ᱜᱟ᱾ ᱥᱳ ᱯᱷᱟᱭᱱᱟᱞ ᱜᱟᱛᱮ ᱠᱚ, ᱵᱷᱤᱰᱤᱭᱳ ᱯᱮ ᱧᱮᱞ ᱠᱮᱫᱟ, ᱛᱤᱱᱟᱹᱜ ᱨᱳᱢᱟᱱᱴᱤᱠ, ᱛᱤᱱᱟᱹᱜ ᱵᱟᱲᱤᱭᱟ ᱮᱞᱵᱟᱢ ᱵᱷᱤᱰᱤᱭᱳ ᱥᱮᱨᱮᱧ ᱛᱟᱦᱮᱸ ᱞᱮᱱᱟ᱾ ᱳᱠᱮ, ᱛᱚ ᱟᱨ ᱥᱟᱶᱛᱮ ᱤᱧᱟᱹᱜ ᱵᱷᱤᱰᱤᱭᱳ ᱯᱮ ᱥᱮᱭᱟᱨᱟ ᱟᱨ ᱱᱤᱭᱟᱹ ᱵᱷᱤᱰᱤᱭᱳ ᱯᱮ ᱥᱮᱭᱟᱨ ᱛᱟᱵᱚᱱᱟ᱾ ᱳᱠᱮ ᱜᱟᱛᱮ ᱠᱚ, ᱱᱤᱭᱟᱹ ᱵᱷᱤᱰᱤᱭᱳ ᱢᱮᱱᱮᱡᱟᱨ ᱠᱚ ᱨᱤᱠᱩᱭᱮᱥᱴ ᱠᱟᱱᱟ, ᱟᱢᱟᱜ ᱵᱷᱤᱰᱤᱭᱳ ᱛᱷᱚᱲᱟ ᱥᱟ ᱤᱥᱩ ᱫᱟ ᱥᱚᱨᱤ, ᱡᱟᱦᱟᱱᱟᱜ ᱜᱟᱹᱞᱛᱤ ᱥᱚᱢᱚᱥᱥᱟ ᱯᱨᱚᱵᱞᱮᱢ ᱦᱩᱭᱩᱜ ᱛᱚ ᱯᱞᱤᱡ ᱠᱚᱯᱤᱨᱟᱭᱤᱴ ᱥᱴᱨᱟᱭᱤᱠ ᱮᱢ ᱞᱟᱦᱟ ᱠᱟᱛᱮ ᱮᱥᱮᱢᱮᱥ ᱭᱟ ᱠᱚᱞ ᱤᱧ ᱢᱮ, ᱟᱢᱟᱜ ᱵᱷᱤᱰᱤᱭᱳ 24 ᱜᱷᱚᱱᱴᱟ ᱠᱮ ᱟᱱᱫᱟᱨ ᱰᱤᱞᱤᱴ ᱛᱟᱢᱟ᱾ Okay, thank you so much.